ᱱᱚᱣᱟ ᱵᱤᱨ ᱵᱩᱨᱩ ᱫᱤᱥᱚᱢ ᱟᱨ ᱟᱵᱚᱨᱮᱱ ᱥᱤᱵᱩ ᱥᱚᱨᱮᱱ ᱜᱩᱨᱩᱡᱤ ᱛᱤᱨᱮ ᱱᱚᱣᱟ ᱡᱷᱟᱲᱠᱷᱚᱸᱰ ᱵᱟᱵᱚᱫ ᱛᱮ, ᱡᱷᱟᱲᱠᱷᱚᱸᱰ ᱨᱟᱡᱽ ᱵᱟᱵᱚᱫ ᱛᱮ ᱱᱚᱰᱮ ᱞᱟᱹᱲᱦᱟᱹᱭ ᱮᱦᱚᱵ ᱞᱮᱫ ᱟᱨᱮ ᱟᱹᱭᱩᱨ ᱞᱮᱫ ᱵᱚᱱ, ᱩᱱ ᱡᱚᱠᱷᱮᱡ ᱩᱱᱤᱭᱟᱜ ᱠᱟᱛᱷᱟᱧ ᱫᱤᱥᱟᱹᱭᱟ᱾ ᱥᱤᱵᱩ ᱥᱚᱨᱮᱱᱮ ᱨᱚᱲᱮᱫ ᱛᱟᱦᱮᱱᱟ, ᱦᱟᱨᱮᱠ ᱵᱤᱵᱷᱟᱜᱽ ᱨᱮ ᱟᱵᱚᱨᱮᱱ ᱦᱚᱲ ᱢᱟᱹᱞᱤᱠ ᱠᱚ ᱛᱟᱦᱮᱱᱟ, ᱟᱵᱚᱨᱮᱱ ᱜᱮ ᱫᱚᱨᱚᱜᱟ ᱜᱮ ᱛᱟᱦᱮᱱᱟ, ᱟᱵᱚᱨᱮᱱ ᱜᱮ ᱥᱤᱳ ᱥᱟᱦᱮᱵᱮ ᱛᱟᱦᱮᱱᱟ, ᱟᱵᱚᱨᱮᱱ ᱜᱮ ᱵᱤᱰᱤᱳ ᱥᱟᱦᱮᱵᱮ ᱛᱟᱦᱮᱱᱟ, ᱟᱵᱚᱨᱮᱱ ᱜᱮ ᱰᱚᱠᱴᱚᱨ ᱠᱚ ᱛᱟᱦᱮᱱᱟ, ᱟᱵᱚᱨᱮᱱ ᱜᱮ ᱠᱚᱨᱢᱪᱟᱨᱤ ᱠᱚ ᱛᱟᱦᱮᱱᱟ᱾ ᱢᱮᱱᱠᱷᱟᱱ ᱱᱤᱛ ᱵᱚᱱ ᱧᱮᱞᱮᱫ ᱠᱚᱣᱟ, ᱟᱵᱚᱣᱟᱜ ᱵᱳᱨᱤᱭᱳ ᱵᱞᱚᱠ ᱨᱮ ᱛᱤᱱᱟᱹᱜ ᱦᱚᱲ ᱦᱚᱯᱚᱱ ᱠᱚᱲᱟ, ᱛᱤᱱᱟᱹᱜ ᱦᱚᱲ ᱦᱚᱯᱚᱱ ᱠᱚᱲᱟ ᱱᱚᱠᱨᱤ ᱨᱮ ᱢᱮᱱᱟᱜ ᱠᱚᱣᱟ? ᱢᱮᱱᱟᱜ ᱠᱚᱣᱟ? ᱱᱚᱣᱟ ᱵᱷᱟᱜᱮᱭᱟᱜ ᱛᱮᱵᱚᱱ ᱦᱩᱫᱤᱥ ᱢᱟ᱾ ᱛᱮᱦᱮᱧ ᱫᱚ ᱟᱵᱚ ᱱᱚᱰᱮ ᱟᱵᱚᱣᱟᱜ ᱡᱟᱹᱛᱤ ᱯᱨᱚᱢᱟᱱ ᱯᱚᱛᱨᱚ, ᱟᱵᱚᱣᱟᱜ ᱡᱟᱹᱛᱤ ᱯᱨᱚᱢᱟᱱ ᱯᱚᱛᱨᱚ ᱵᱮᱱᱟᱜ ᱠᱟᱱᱟ᱾ ᱱᱚᱰᱮ ᱫᱚ ᱚᱱᱩᱥᱩᱪᱤᱛ ᱡᱚᱱᱡᱟᱛᱤ ᱢᱮᱱ ᱠᱟᱛᱮ, ᱱᱚᱰᱮ ᱫᱚ ᱟᱹᱫᱤᱵᱟᱹᱥᱤ ᱢᱮᱱ ᱠᱟᱛᱮ ᱵᱟᱝ, ᱱᱚᱰᱮ ᱫᱚ ᱥᱟᱱᱛᱷᱟᱞ ᱢᱮᱱ ᱠᱟᱛᱮ ᱵᱟᱝ ᱵᱮᱱᱟᱜ ᱠᱟᱱ ᱛᱟᱵᱚᱱᱟ, ᱱᱚᱰᱮ ᱫᱚ ᱚᱱᱩᱥᱩᱪᱤᱛ ᱡᱚᱱᱡᱟᱛᱤ ᱢᱮᱱ ᱠᱟᱛᱮ ᱵᱮᱱᱟᱜ ᱠᱟᱱ ᱛᱟᱵᱚᱱᱟ᱾ ᱪᱮᱫ ᱱᱚᱣᱟ ᱥᱟᱹᱦᱤ ᱜᱮᱭᱟ ᱥᱮ ᱜᱟᱞᱟᱛ ᱜᱮᱭᱟ? ᱟᱨ ᱟᱵᱚ ᱵᱚ ᱢᱮᱛᱟᱭᱟ ᱥᱮ ᱵᱟᱵᱚ ᱢᱮᱛᱟᱭᱟ, ᱟᱞᱮ ᱫᱚᱞᱮ ᱥᱟᱱᱛᱷᱟᱞ ᱠᱟᱱᱟ᱾ 1932 ᱟᱞᱮᱭᱟᱜ ᱯᱟᱨᱪᱟ ᱨᱮ ᱥᱟᱱᱛᱷᱟᱞ ᱚᱞ ᱟᱠᱟᱱᱟ᱾ ᱟᱞᱮ ᱫᱚ ᱥᱟᱱᱛᱷᱟᱞ ᱧᱩᱛᱩᱢ ᱛᱮ ᱡᱟᱹᱛᱤ ᱯᱨᱚᱢᱟᱱ ᱯᱚᱛᱨᱚ ᱱᱤᱨᱜᱚᱛ ᱡᱟᱹᱨᱩᱲ ᱠᱟᱱᱟ᱾ ᱥᱮ ᱵᱚᱱ ᱢᱮᱛᱟ ᱠᱚᱣᱟ ᱥᱮ ᱵᱟᱝ? ᱛᱮᱦᱮᱧ ᱫᱚ ᱱᱚᱰᱮ ᱜᱮ ᱟᱵᱚ ᱥᱚᱨᱠᱟᱨ, ᱟᱵᱚ ᱛᱮᱦᱮᱧ ᱱᱚᱰᱮ ᱜᱮ ᱵᱚᱠᱟ ᱟᱠᱟᱫ ᱵᱚᱱᱟ᱾ ᱟᱵᱚ ᱫᱚ ᱚᱱᱩᱥᱩᱪᱤᱛ ᱡᱚᱱᱡᱟᱛᱤ, ᱟᱵᱚ ᱫᱚᱵᱚ ᱟᱹᱫᱤᱵᱟᱹᱥᱤ᱾ ᱟᱹᱫᱤᱵᱟᱹᱥᱤ ᱫᱚ ᱢᱤᱫᱴᱮᱡ ᱥᱟᱢᱩᱫᱟᱭᱤᱠ ᱠᱟᱱᱟ᱾ ᱱᱚᱣᱟ ᱟᱹᱫᱤᱵᱟᱹᱥᱤ ᱥᱟᱢᱩᱫᱟᱭᱤᱠ ᱨᱮᱫᱚ 33 ᱴᱤ ᱡᱟᱹᱛ ᱢᱮᱱᱟᱜ ᱵᱚᱱᱟ, ᱚᱠᱟ ᱫᱚ ᱵᱷᱟᱨᱚᱛ ᱨᱮᱭᱟᱜ ᱟᱹᱫᱤᱵᱟᱹᱥᱤ ᱨᱮᱭᱟᱜ ᱥᱩᱪᱤ ᱞᱮᱠᱟᱛᱮ 33 ᱴᱤ ᱡᱟᱹᱛ ᱢᱮᱱᱟᱜ ᱵᱚᱱᱟ᱾ ᱢᱮᱱᱠᱷᱟᱱ ᱚᱱᱟ ᱥᱩᱪᱤ ᱛᱟᱞᱟ ᱠᱷᱚᱱ ᱟᱵᱚ ᱦᱚᱸ ᱢᱤᱫᱴᱮᱡ ᱥᱟᱱᱛᱟᱲ ᱡᱟᱹᱛᱤ ᱨᱮᱱ ᱦᱚᱲ ᱠᱟᱱᱟ ᱵᱚᱱ᱾ ᱱᱚᱣᱟ ᱟᱹᱫᱤᱵᱟᱹᱥᱤ ᱴᱚᱴᱷᱟ ᱨᱮᱫᱚ ᱵᱷᱳᱴ ᱨᱮᱭᱟᱜ ᱯᱨᱟᱣᱫᱷᱟᱱ ᱵᱟᱹᱱᱩᱜᱼᱟ, ᱢᱮᱱᱠᱷᱟᱱ ᱟᱵᱚ ᱫᱚ ᱟᱹᱫᱤᱵᱟᱹᱥᱤ ᱢᱮᱱ ᱠᱟᱛᱮ ᱵᱷᱳᱴ ᱫᱚ ᱵᱟᱵᱚ ᱮᱢ ᱫᱟ᱾ ᱟᱵᱚᱣᱟᱜ ᱵᱷᱳᱴᱟᱨ ᱯᱟᱹᱨᱪᱤ ᱨᱮ ᱯᱟᱹᱦᱤᱞ ᱫᱚ ᱪᱮᱫ ᱠᱚ ᱚᱞᱮᱫ ᱛᱟᱦᱮᱱᱟ? ST, ST ᱠᱚ ᱚᱞᱮᱫ ᱛᱟᱦᱮᱱᱟ᱾ ᱤᱱᱟᱹ ᱠᱟᱛᱮ ᱠᱚ ᱪᱤᱠᱟ ᱠᱮᱫᱟ? STT᱾ ᱢᱮᱱᱠᱷᱟᱱ ᱛᱮᱦᱮᱧ ᱫᱚ ST ᱦᱚᱸ ᱪᱟᱵᱟᱭᱮᱱᱟ, STT ᱦᱚᱸ ᱪᱟᱵᱟᱭᱮᱱᱟ᱾ ᱚᱠᱟ ᱥᱮᱫ ᱪᱟᱞᱟᱣᱱᱟ, ᱟᱨᱦᱚᱸ ᱚᱠᱟ ᱥᱮᱫ ᱟᱵᱚ ᱠᱚ ᱜᱷᱟᱸᱡᱮᱲ ᱤᱫᱤ ᱵᱚᱱᱟ᱾ ᱟᱛᱳ ᱟᱛᱳ, ᱟᱛᱳ ᱵᱟᱹᱭᱥᱤ ᱵᱚ ᱠᱮᱴᱮᱡᱟ᱾ ᱟᱵᱚ ᱫᱚ ᱥᱚᱨᱠᱟᱨ ᱵᱟᱭ ᱵᱟᱧᱪᱟᱣ ᱫᱟᱲᱮᱭᱟᱵᱚᱱᱟ, ᱥᱚᱨᱠᱟᱨ ᱫᱚ ᱵᱟᱠᱚ ᱵᱟᱧᱪᱟᱣ ᱵᱚᱱᱟ, ᱥᱚᱨᱠᱟᱨ ᱫᱚᱠᱚ ᱟᱹᱠᱷᱨᱤᱧ ᱵᱚᱱᱟ᱾ ᱟᱵᱚ ᱵᱚ ᱵᱟᱧᱪᱟᱜ ᱠᱷᱟᱡ ᱢᱤᱫᱴᱮᱡ ᱛᱮᱜᱮ ᱵᱚ ᱵᱟᱧᱪᱟᱜᱼᱟ, ᱚᱠᱟ ᱫᱚ ᱵᱷᱟᱨᱚᱛᱤᱭᱚ ᱥᱚᱝᱵᱤᱫᱷᱟᱱ 13(3) ᱠᱚ ᱨᱮ ᱨᱩᱲᱷᱤ ᱟᱨ ᱯᱨᱚᱛᱷᱟ ᱢᱤᱥᱚᱱ ᱢᱮᱱᱟᱜ, ᱱᱚᱣᱟ ᱵᱚ ᱯᱷᱚᱞᱳᱭᱟ, ᱦᱟᱨ ᱮᱠ ᱟᱛᱳ ᱨᱮ ᱱᱚᱣᱟ ᱵᱚ ᱞᱟᱹᱜᱩᱭᱟ᱾ ᱱᱚᱣᱟ ᱦᱚᱛᱮ ᱛᱮᱜᱮ ᱟᱵᱚ ᱫᱚᱵᱚ ᱵᱟᱧᱪᱟᱣ ᱫᱟᱲᱮᱭᱟᱜᱼᱟ᱾ ᱚᱠᱟ ᱫᱚ ᱱᱚᱣᱟ ᱠᱚ ᱢᱮᱛᱟᱜ ᱠᱟᱱ ᱢᱟᱹᱡᱷᱤ ᱯᱟᱨᱜᱟᱱᱟ ᱥᱚᱨᱠᱟᱨ᱾ ᱛᱮᱦᱮᱧ ᱱᱚᱰᱮ ᱯᱟᱨᱜᱟᱱᱟ ᱠᱚ ᱵᱟᱹᱱᱩᱜ ᱠᱚ ᱛᱟᱵᱚᱱᱟ, ᱛᱮᱦᱮᱧ ᱯᱟᱨᱜᱟᱱᱟ ᱠᱚᱵᱚ ᱵᱮᱱᱟᱣ ᱠᱚᱣᱟ᱾ ᱚᱠᱟ ᱟᱛᱳ ᱨᱮ ᱢᱟᱹᱡᱷᱤ ᱠᱚ ᱵᱟᱹᱱᱩᱜ ᱠᱚᱣᱟ, ᱢᱟᱹᱡᱷᱤ ᱠᱚᱵᱚ ᱛᱮᱭᱟᱨ ᱠᱚᱣᱟ᱾ ᱟᱛᱳ ᱨᱮ ᱜᱨᱟᱢ ᱥᱚᱵᱷᱟ ᱠᱟᱛᱮ ᱪᱤᱱᱦᱤᱛ ᱠᱚᱯᱮ, ᱟᱨ ᱩᱱᱠᱩ ᱤᱧ ᱜᱚᱲᱚ ᱟᱠᱚᱣᱟ SDO ᱴᱷᱮᱡ ᱠᱷᱚᱡ, SDO ᱴᱷᱮᱡ, ᱟᱨ ᱩᱱᱠᱩ ᱯᱟᱴᱴᱟ ᱵᱚ ᱫᱮᱞᱟᱣ ᱠᱚᱣᱟ᱾ ᱟᱹᱫᱤᱵᱟᱹᱥᱤ ᱨᱮᱭᱟᱜ ᱢᱚᱛᱞᱚᱵ ᱦᱩᱭᱩᱜ ᱠᱟᱱᱟ जो सबसे पहले पैदा हुआ है, ᱚᱠᱚᱭ ᱫᱚ ᱡᱚᱛᱚ ᱠᱷᱚᱡ ᱞᱟᱦᱟ ᱨᱮ ᱱᱚᱰᱮ ᱠᱚ ᱡᱟᱱᱟᱢ ᱟᱠᱟᱱ ᱟᱨ ᱠᱚ ᱛᱟᱦᱮᱱ ᱠᱟᱱ, ᱟᱫᱤ ᱢᱟᱱᱮ ᱯᱟᱦᱞᱮ, ᱣᱟᱥᱤ ᱢᱟᱱᱮ ᱛᱟᱦᱮᱱ ᱠᱚ᱾ ᱱᱚᱣᱟ ᱠᱟᱛᱷᱟ ᱠᱟᱱᱟ ᱟᱹᱫᱤᱵᱟᱹᱥᱤ ᱨᱮᱭᱟᱜ ᱢᱚᱛᱞᱚᱵ᱾ ᱛᱮᱦᱮᱧ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱫᱟ, ᱱᱚᱣᱟ ᱫᱤᱥᱚᱢ ᱨᱮᱱ ᱢᱟᱹᱞᱤᱠ ᱫᱚᱠᱚ ᱚᱠᱚᱭ ᱠᱟᱱᱟ? ᱱᱚᱣᱟ ᱫᱤᱥᱚᱢ ᱨᱮᱱ ᱢᱟᱹᱞᱤᱠ, ᱱᱚᱣᱟ ᱡᱟᱢᱤᱱ ᱨᱮᱱ ᱢᱟᱹᱞᱤᱠ ᱫᱚ ᱮᱠᱮᱱ ᱠᱚ ᱟᱹᱫᱤᱵᱟᱹᱥᱤ ᱠᱟᱱᱟ᱾ ᱟᱨ ᱛᱮᱦᱮᱧ ᱱᱩᱠᱩ ᱚᱠᱚᱭ ᱠᱚ ᱦᱮᱡ ᱟᱠᱟᱱ, ᱚᱠᱚᱭ ᱵᱚ ᱧᱮᱞᱮᱫ ᱠᱚ ᱫᱤᱱᱟᱹᱢ ᱫᱤᱱ ᱱᱚᱛᱮ ᱵᱟᱹᱱᱤᱭᱟᱹ ᱠᱚ ᱦᱤᱡᱩᱜ ᱠᱟᱱ, ᱮᱠᱮᱱ ᱱᱩᱠᱩ ᱫᱚᱠᱚ ᱠᱤᱨᱟᱭᱟᱫᱟᱨ ᱠᱟᱱᱟ᱾ ᱱᱩᱠᱩ ᱫᱚ ᱵᱷᱟᱲᱟ ᱨᱩᱯ ᱛᱮᱠᱚ ᱦᱮᱡ ᱞᱮᱱᱟ ᱱᱚᱰᱮ, ᱵᱷᱟᱲᱟ ᱢᱮᱱᱛᱮ ᱱᱚᱰᱮ ᱠᱚ ᱰᱮᱨᱟ ᱞᱮᱱᱟ᱾ ᱟᱨ ᱛᱮᱦᱮᱧ ᱩᱱᱠᱩ ᱜᱮ ᱱᱚᱰᱮ ᱢᱟᱹᱞᱤᱠ ᱠᱚ ᱵᱮᱱᱟᱣ ᱠᱟᱱᱟ᱾ ᱱᱚᱣᱟ ᱛᱤᱱᱟᱹᱜ ᱢᱟᱨᱟᱝ ᱪᱤᱱᱛᱟᱹ ᱨᱮᱭᱟᱜ ᱠᱟᱛᱷᱟ ᱠᱟᱱᱟ᱾ ᱱᱚᱣᱟ ᱦᱩᱫᱤᱥ ᱛᱟᱵᱚᱱ ᱯᱮ᱾ ᱟᱨ ᱟᱵᱚ ᱵᱟᱧᱪᱟᱜ ᱞᱟᱹᱜᱤᱫ ᱫᱚ ᱱᱤᱭᱟᱹ ᱜᱮ ᱦᱚᱨ ᱢᱮᱱᱟᱜᱼᱟ᱾ ᱟᱨ ᱱᱤᱭᱟᱹ ᱢᱤᱫᱴᱮᱡ ᱠᱟᱛᱷᱟᱧ ᱞᱟᱹᱭ ᱟᱯᱮᱭᱟ, ᱟᱵᱚ ᱢᱚᱛᱚᱡ ᱛᱮᱫᱚ ᱵᱟᱝ, ᱛᱮᱦᱮᱧ ᱱᱚᱣᱟ ᱟᱯᱮ ᱱᱚᱣᱟ ᱪᱟᱹᱞᱫᱚᱦᱟ ᱠᱚᱪᱟ ᱨᱮ ᱪᱷᱚᱴᱤ ᱟᱛᱳ ᱠᱚ ᱪᱤᱱᱦᱤᱛ ᱟᱠᱟᱫᱟ, ᱠᱟᱱᱫᱚᱨ ᱠᱚᱪᱟ ᱨᱮ ᱵᱟᱨᱭᱟ ᱟᱛᱳ ᱠᱚ ᱪᱤᱱᱦᱤᱛ ᱟᱠᱟᱫᱟ᱾ ᱟᱨ ᱞᱟᱞᱢᱟᱹᱴᱤᱭᱟᱹ ᱨᱮ ᱪᱟᱞᱟᱜ ᱯᱮ, ᱚᱠᱟᱨᱮ ᱵᱩᱨᱩ ᱛᱟᱦᱮᱸ ᱠᱟᱱᱟ ᱚᱸᱰᱮ ᱫᱚ ᱜᱷᱟᱰᱞᱟᱜ ᱵᱮᱱᱟᱣ ᱮᱱᱟ, ᱚᱠᱟᱨᱮ ᱜᱷᱟᱰᱞᱟᱜ ᱛᱟᱦᱮᱸ ᱠᱟᱱᱟ ᱚᱸᱰᱮ ᱫᱚ ᱵᱩᱨᱩ ᱵᱮᱱᱟᱣ ᱮᱱᱟ᱾ ᱚᱸᱰᱮᱱ ᱠᱚ ᱦᱚᱲ ᱚᱠᱟᱨᱮ ᱢᱮᱱᱟᱜ ᱠᱚᱣᱟ, ᱛᱮᱦᱮᱧ ᱚᱱᱟ ᱨᱮᱭᱟᱜ ᱠᱳᱭ ᱟᱛᱟ ᱯᱟᱛᱟ ᱵᱟᱹᱱᱩᱜᱼᱟ᱾ ᱚᱱᱟ ᱤᱭᱟᱹᱛᱮ ᱠᱳᱢᱯᱟᱱᱤ ᱠᱷᱩᱞᱟᱹᱣ ᱞᱮᱱᱠᱷᱟᱱ ᱟᱵᱚ ᱵᱚ ᱟᱫ ᱪᱟᱵᱟᱜᱼᱟ, ᱟᱵᱚ ᱡᱟᱹᱛ ᱜᱮᱠᱚ ᱪᱟᱵᱟ ᱵᱚᱱᱟ, ᱱᱚᱰᱮ ᱠᱚ ᱚᱫᱷᱤᱠᱟᱨ ᱜᱮ ᱪᱟᱵᱟᱭ ᱛᱟᱵᱚᱱᱟ ᱠᱚ, ᱟᱵᱚᱣᱟᱜ ᱠᱚ ᱢᱚᱦᱚᱨ ᱢᱮᱴᱟᱣ ᱵᱚᱱᱟ᱾ ᱟᱨ ᱱᱚᱰᱮ ᱫᱚ ᱫᱮᱥ ᱯᱨᱚᱫᱮᱥ ᱠᱷᱚᱡ ᱥᱚᱨᱠᱟᱨᱮ ᱟᱹᱜᱩ ᱠᱚᱣᱟ, ᱟᱨ ᱩᱱᱠᱩ ᱴᱷᱮᱡ ᱠᱷᱚᱡ ᱟᱡ ᱫᱚ ᱯᱚᱭᱥᱟ ᱴᱮᱠᱥ ᱮ ᱦᱟᱛᱟᱣᱟ, ᱟᱨ ᱚᱱᱮ ᱢᱟᱭᱟ ᱭᱳᱡᱚᱱᱟᱭ ᱮᱢᱟ ᱵᱚᱱᱟ, ᱟᱨ 7 ᱠᱤᱞᱳ ᱟᱱᱟᱡ ᱮ ᱮᱢᱟ ᱵᱚᱱᱟ, ᱢᱮᱱᱠᱷᱟᱱ ᱛᱤᱱᱟᱹᱜ ᱫᱤᱱ ᱮ ᱮᱢᱟ ᱵᱚᱱᱟ ᱥᱮ ᱵᱟᱭ ᱮᱢᱟ ᱵᱚᱱᱟ, ᱱᱚᱣᱟ ᱨᱮᱭᱟᱜ ᱠᱳᱭ ᱜᱮᱨᱮᱱᱴᱤ ᱵᱟᱹᱱᱩᱜ᱾ ᱥᱤᱨᱤᱭᱮᱫ ᱠᱟᱛᱮ ᱚᱠᱟ ᱪᱤᱴᱷᱤ ᱠᱳᱞ ᱟᱠᱟᱫ, ᱚᱱᱟ ᱪᱤᱴᱷᱤ ᱛᱤᱱ ᱦᱟᱹᱵᱤᱡ ᱵᱟᱭ ᱣᱟᱯᱟᱥ ᱨᱩᱣᱟᱹᱲᱟ, ᱡᱮ ᱠᱤ ᱱᱚᱰᱮ ᱫᱚ ᱵᱟᱝ ᱦᱩᱭᱩᱜᱼᱟ, ᱠᱮᱱᱥᱤᱞ ᱪᱤᱴᱷᱤ ᱛᱤᱱ ᱫᱷᱟᱹᱵᱤᱡ ᱵᱟᱭ ᱨᱩᱣᱟᱹᱲᱟ, ᱩᱱ ᱫᱷᱟᱹᱵᱤᱡ ᱱᱚᱰᱮ ᱠᱷᱚᱡ ᱪᱟᱹᱞᱫᱚᱦᱟᱨ ᱠᱷᱚᱱ ᱱᱚᱛᱮ ᱡᱟᱦᱟᱸᱭ ᱥᱚᱨᱠᱟᱨᱤ ᱠᱚᱨᱢᱪᱟᱨᱤ ᱭᱟ ᱯᱚᱫᱟᱫᱷᱤᱠᱟᱨᱤ ᱛᱮᱦᱮᱧ ᱠᱷᱚᱱ ᱟᱞᱚᱯᱮ ᱵᱚᱞᱚ ᱦᱚᱪᱚ ᱠᱚᱣᱟ᱾ ᱱᱚᱣᱟ ᱯᱮ ᱠᱟᱹᱢᱤᱭᱟ ᱥᱮ ᱵᱟᱝ? ᱣᱟᱯᱟᱥ ᱢᱮ, ᱚᱱᱟ ᱪᱤᱴᱷᱤ ᱩᱫᱩᱜ ᱟᱞᱮ ᱢᱮ, ᱤᱥᱠᱮ ᱵᱟᱫ ᱟᱢ ᱱᱚᱰᱮᱢ ᱵᱚᱞᱚ ᱫᱟᱲᱮᱭᱟᱜᱼᱟ᱾ ᱟᱞᱮ ᱫᱚ ᱟᱢᱟᱜ ᱵᱤᱠᱟᱥ ᱛᱮᱫᱚ ᱵᱟᱞᱮ ᱟᱹᱛᱩ ᱫᱟᱲᱮᱭᱟᱜᱼᱟ᱾ ᱟᱞᱮ ᱫᱚ ᱠᱷᱩᱫ ᱡᱟᱭᱜᱟ ᱡᱩᱢᱤ ᱢᱮᱱᱟᱜ ᱛᱟᱞᱮᱭᱟ, ᱛᱤ ᱡᱟᱸᱜᱟ ᱢᱮᱱᱟᱜ ᱛᱟᱞᱮᱭᱟ, ᱟᱞᱮᱭᱟᱜ ᱦᱟᱥᱟ ᱡᱟᱭᱜᱟ ᱨᱮ ᱟᱞᱮ ᱠᱷᱟᱴᱟᱣ ᱠᱟᱛᱮ ᱞᱮ ᱟᱹᱥᱩᱞ ᱫᱟᱲᱮᱭᱟᱜᱼᱟ᱾ ᱟᱢᱟᱜ ᱢᱟᱭᱟ ᱭᱳᱡᱚᱱᱟ ᱵᱟᱝ ᱡᱟᱹᱨᱩᱲ ᱟᱞᱮ ᱠᱟᱱᱟ, ᱟᱞᱮ ᱟᱢᱟᱜ 5 ᱠᱤᱞᱳ ᱟᱱᱟᱡ ᱵᱟᱝ ᱡᱟᱹᱨᱩᱲ ᱟᱞᱮ ᱠᱟᱱᱟ, ᱟᱞᱮ ᱛᱮᱞᱮ ᱟᱹᱥᱩᱞ ᱫᱟᱲᱮᱭᱟᱜᱼᱟ᱾ ᱟᱞᱮᱭᱟᱜ ᱡᱩᱢᱤ ᱡᱟᱭᱜᱟ ᱟᱞᱮ ᱨᱮᱱ ᱡᱟᱭ ᱫᱟᱫᱟ ᱵᱟᱵᱟ ᱦᱟᱲᱟᱢ ᱛᱟᱠᱚ ᱠᱚ ᱡᱟᱭᱜᱟ ᱦᱚᱴᱚ ᱟᱠᱟᱫ ᱞᱮᱭᱟ, ᱚᱱᱟ ᱨᱮᱜᱮ ᱟᱞᱮ ᱫᱚ ᱠᱷᱟᱴᱟᱣ ᱠᱟᱛᱮ ᱞᱮ ᱟᱹᱥᱩᱞᱚᱜᱼᱟ᱾ ᱟᱢ ᱥᱚᱸᱜᱮ ᱠᱳᱭ ᱢᱚᱛᱞᱚᱵ ᱵᱟᱹᱱᱩᱜ ᱛᱟᱞᱮᱭᱟ᱾ ᱫᱩᱵᱟᱨᱟ ᱟᱞᱮ ᱴᱷᱮᱡ ᱱᱚᱝᱠᱟᱱᱟᱜ ᱠᱟᱹᱢᱤ ᱞᱟᱹᱜᱤᱫ ᱟᱞᱚᱢ ᱯᱨᱚᱭᱟᱥᱟ, ᱟᱨ ᱵᱟᱝᱠᱷᱟᱱ ᱦᱤᱡᱩᱜ ᱠᱟᱱ ᱥᱚᱢᱚᱭ ᱨᱮ ᱱᱚᱝᱠᱟᱱ ᱟᱢ ᱫᱚ ᱥᱟᱹᱡᱟᱹᱭ ᱞᱮ ᱮᱢᱟᱢᱟ᱾ ᱪᱮᱫ ᱦᱤᱡᱩᱜ ᱠᱟᱱ ᱵᱷᱳᱴ ᱨᱮ ᱟᱵᱚ ᱵᱷᱳᱴ ᱵᱚ ᱮᱢᱟᱭ ᱜᱮᱭᱟ? ᱢᱟ 25 ᱪᱟᱞᱟᱜ ᱠᱟᱱᱟ, ᱢᱟᱨᱪ ᱢᱟᱹᱦᱱᱟᱹ, ᱛᱮᱦᱮᱧ 13 ᱛᱟᱹᱨᱤᱠᱷ, ᱢᱮᱱᱠᱷᱟᱱ 2029 ᱦᱟᱹᱵᱤᱡ ᱛᱮ ᱱᱚᱰᱮ ᱯᱚᱨᱤᱥᱤᱢᱟᱹᱱ ᱠᱚ ᱵᱮᱱᱟᱣ ᱠᱟᱫᱟ᱾ ᱚᱱᱟ ᱯᱚᱨᱤᱥᱤᱢᱟᱹᱱ ᱠᱚ ᱞᱟᱹᱜᱩᱭᱟ, ᱚᱠᱟ ᱫᱚ ᱟᱹᱫᱤᱵᱟᱹᱥᱤᱭᱟᱜ ᱨᱤᱡᱟᱨᱵᱷ ᱠᱳᱴᱟ ᱢᱮᱱᱟᱜ ᱛᱟᱵᱚᱱ, ᱱᱚᱣᱟ ᱦᱚᱸ ᱪᱟᱵᱟᱭ ᱞᱟᱹᱜᱤᱫ ᱠᱚ ᱯᱚᱱᱛᱷᱟ ᱠᱟᱫᱟ᱾ ᱟᱨ ᱱᱚᱣᱟ ᱚᱠᱚᱭ ᱠᱟᱱᱟ ᱠᱚ? ᱟᱵᱚᱨᱮᱱ MLA, MP ᱜᱮ ᱱᱚᱣᱟ ᱨᱮᱦᱚᱸ ᱠᱚ ᱫᱚᱥᱠᱚᱛ ᱠᱟᱫᱟ, ᱱᱚᱣᱟ ᱯᱚᱨᱤᱥᱤᱢᱟᱹᱱ ᱞᱟᱹᱜᱩᱭ ᱞᱟᱹᱜᱤᱫ᱾ ᱪᱮᱫ ᱱᱚᱣᱟ ᱢᱚᱡᱽ ᱜᱮᱭᱟ? ᱱᱚᱣᱟ ᱵᱚ ᱨᱚᱠᱟᱣ ᱜᱮᱭᱟ? ᱱᱚᱣᱟ ᱨᱚᱠᱟᱣ ᱞᱟᱹᱜᱤᱫ ᱟᱹᱰᱤ ᱠᱮᱴᱮᱡ ᱛᱮ ᱛᱤᱸᱜᱩ ᱫᱟᱨᱟᱢ ᱦᱩᱭᱩᱜᱼᱟ, ᱟᱨ ᱵᱟᱝᱠᱷᱟᱱ ᱟᱵᱚ ᱫᱚ ᱵᱟᱵᱚ ᱵᱟᱧᱪᱟᱜᱼᱟ᱾ ᱟᱵᱚ ᱫᱚᱠᱚ ᱤᱫᱤ ᱵᱚᱱᱟ ᱚᱠᱟᱛᱮ? ᱟᱵᱚ ᱫᱚ ᱵᱳᱨᱤᱭᱳ ᱵᱤᱫᱷᱟᱱ ᱥᱚᱵᱷᱟ ᱫᱚ ᱪᱟᱵᱟᱜᱼᱟ, ᱩᱫᱷᱣᱟᱹ ᱠᱚ ᱵᱮᱱᱟᱣᱟ ᱵᱤᱫᱷᱟᱱ ᱥᱚᱵᱷᱟ, ᱩᱫᱷᱣᱟᱹ ᱠᱚ ᱵᱮᱱᱟᱣᱟ᱾ ᱵᱟᱨᱦᱮᱴ ᱵᱤᱫᱷᱟᱱ ᱥᱚᱵᱷᱟ ᱫᱚ ᱪᱟᱞᱟᱜᱼᱟ, ᱚᱱᱟ ᱫᱚ ᱵᱟᱨᱦᱚᱨᱣᱟ ᱠᱚ ᱵᱮᱱᱟᱣᱟ᱾ ᱢᱟᱱᱰᱨᱟ ᱫᱚ ᱥᱟᱦᱮᱵᱽᱜᱚᱸᱡᱽ ᱠᱚ ᱤᱫᱤ ᱠᱚᱣᱟ, ᱵᱳᱣᱟᱨᱤᱡᱳᱨ ᱫᱚ ᱢᱮᱦᱮᱨᱣᱟ ᱠᱚ ᱤᱫᱤ ᱠᱚᱣᱟ᱾ ᱟᱵᱚᱣᱟᱜ ᱱᱚᱣᱟ ᱟᱹᱫᱤᱵᱟᱹᱥᱤ ᱥᱤᱴ, ᱚᱠᱟ ᱫᱚ 28 ᱴᱤ ᱥᱤᱴ ᱢᱮᱱᱟᱜᱼᱟ, ᱥᱟᱛ ᱴᱤ ᱥᱤᱴ ᱫᱚ ᱱᱚᱣᱟ ᱪᱟᱵᱟᱭ ᱞᱟᱹᱜᱤᱫ ᱡᱚᱛᱚ ᱠᱟᱜᱚᱡᱽ ᱯᱚᱛᱚᱨ ᱠᱚ ᱵᱮᱱᱟᱣ ᱴᱷᱤᱠ ᱠᱟᱫᱟ, ᱢᱮᱱᱠᱷᱟᱱ ᱠᱷᱟᱹᱞᱤ ᱚᱫᱷᱤᱥᱩᱪᱱᱟ ᱵᱟᱠᱚ ᱡᱟᱹᱨᱤ ᱟᱠᱟᱫᱟ᱾ ᱱᱚᱣᱟ ᱚᱫᱷᱤᱥᱩᱪᱱᱟ ᱡᱟᱹᱨᱤ ᱞᱮᱱᱠᱷᱟᱱ ᱛᱚ ᱨᱳᱰ ᱨᱮᱵᱚ ᱩᱰᱩᱠᱚᱜᱼᱟ ᱥᱮ ᱵᱟᱝ? ᱱᱚᱣᱟ ᱞᱟᱹᱜᱤᱫ ᱥᱚᱝᱠᱚᱞᱯ ᱦᱟᱛᱟᱣ ᱯᱮ᱾ ᱛᱮᱦᱮᱧ ᱱᱚᱣᱟ ᱜᱷᱩᱴᱩ ᱨᱮᱵᱚ ᱦᱮᱡ ᱟᱠᱟᱱᱟ, ᱱᱚᱣᱟ ᱢᱮᱱᱛᱮ ᱱᱚᱰᱮᱱᱟᱜ ᱦᱟᱥᱟ ᱪᱩᱯᱩᱫ ᱠᱟᱛᱮ ᱪᱟᱞᱟᱜ ᱯᱮ, ᱥᱤᱫᱩ ᱠᱟᱹᱱᱩᱣᱟᱜ ᱧᱩᱛᱩᱢ ᱧᱩᱢ ᱠᱟᱛᱮ᱾ ᱟᱨ ᱛᱮᱦᱮᱧ ᱟᱵᱚ ᱱᱚᱣᱟ ᱵᱟᱝᱠᱷᱟᱱ ᱵᱟᱵᱚ ᱵᱟᱧᱪᱟᱣ ᱫᱟᱲᱮᱭᱟᱜᱼᱟ᱾ ᱟᱫᱚ ᱡᱟᱹᱥᱛᱤ ᱵᱟᱝ ᱢᱮᱱ ᱠᱟᱛᱮ ᱱᱚᱰᱮ ᱜᱮ ᱤᱧᱟᱹᱜ ᱠᱟᱛᱷᱟᱧ ᱢᱩᱪᱟᱹᱫ ᱫᱟ᱾ ᱢᱟ ᱯᱟᱥᱮᱡ ᱚᱠᱟ ᱠᱚᱧ ᱨᱚᱲ ᱜᱟᱹᱞᱛᱤ ᱠᱮᱫ, ᱚᱱᱟ ᱫᱚ ᱞᱟᱦᱟ ᱨᱮᱜᱮ ᱟᱯᱮ ᱴᱷᱮᱡ ᱤᱠᱟᱹᱧ ᱦᱟᱛᱟᱣ ᱠᱟᱫᱟ᱾ ᱢᱟ ᱱᱤᱭᱟᱹ ᱢᱮᱱ ᱠᱟᱛᱮ ᱜᱮ ᱟᱯᱮ ᱠᱚ ᱛᱟᱞᱟᱨᱮ ᱤᱧᱟᱹᱜ ᱠᱟᱛᱷᱟᱧ ᱢᱩᱪᱟᱹᱫ ᱫᱟ᱾ ᱢᱟ ᱥᱟᱱᱟᱢ ᱠᱚ ᱦᱩᱞ ᱡᱚᱦᱟᱨ᱾